ᱟᱨ ᱱᱚᱝᱠᱟ ᱠᱟᱛᱮ ᱦᱚᱲ ᱠᱚ ᱨᱟᱹᱥᱠᱟᱹ ᱵᱟᱲᱟᱜ ᱠᱟᱱ ᱜᱮ᱾ ᱪᱟᱥᱵᱟᱥ ᱠᱚᱛᱮ ᱦᱚᱸ ᱪᱮᱫ ᱞᱮᱠᱟ ᱡᱟᱦᱟᱸ ᱛᱤᱱᱟᱹᱜ ᱵᱚ ᱫᱟᱲᱮᱭᱟᱜᱼᱟ, ᱪᱟᱞᱟᱜ ᱠᱟᱱ ᱜᱮᱭᱟ ᱵᱚᱱ ᱦᱟᱸᱜ᱾ ᱱᱤᱛ ᱫᱷᱟᱹᱨᱤᱡ ᱛᱮᱫᱚ ᱢᱤᱫᱴᱟᱝ ᱵᱚᱥ ᱟᱨ ᱢᱤᱫᱴᱟᱝ ᱵᱚᱞᱮᱨᱳ ᱨᱮᱱᱟᱜ ᱫᱚ ᱦᱟᱸᱜ ᱴᱷᱟᱹᱣᱠᱟᱹ ᱟᱠᱟᱱ᱾ ᱛᱚ ᱜᱩᱰᱟᱹᱱ ᱫᱟ, ᱢᱟ ᱱᱚᱛᱮᱱᱟᱜ ᱨᱤᱯᱳᱨᱴ ᱞᱮᱠᱟ ᱛᱮᱫᱚ ᱱᱤᱝᱠᱟᱹ ᱜᱮ᱾ ᱟᱨ ᱱᱤᱭᱟᱹ ᱠᱚᱜᱮ ᱨᱚᱲ ᱵᱟᱲᱟ ᱠᱟᱛᱮ ᱠᱟᱛᱷᱟᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾ ᱟᱹᱰᱤ ᱟᱭᱢᱟ ᱥᱟᱨᱦᱟᱣ ᱟᱵᱚ ᱛᱟᱞᱟᱨᱮ ᱱᱚᱣᱟ ᱱᱟᱨᱟᱱ ᱢᱩᱨᱢᱩ ᱵᱟᱨᱤᱯᱟᱫᱟ ᱡᱳᱱᱟᱞ ᱦᱮᱰ ᱛᱟᱵᱚᱱ ᱱᱚᱜᱼᱚᱭ ᱨᱤᱯᱳᱨᱴ ᱠᱚ, ᱵᱤᱪᱟᱹᱨ ᱠᱚᱭ ᱥᱚᱫᱚᱨᱟᱫ ᱵᱚᱱᱟ, ᱱᱚᱣᱟ ᱞᱟᱹᱜᱤᱫ ᱟᱹᱰᱤ ᱥᱟᱨᱦᱟᱣ᱾ ᱟᱫᱚ ᱟᱵᱚ ᱛᱟᱞᱟᱨᱮ ᱱᱤᱛᱚᱜ ᱫᱚ ᱨᱚᱵᱤᱱᱟᱨᱟᱭᱚᱱ ᱥᱚᱨᱮᱱ, ᱟᱪᱪᱷᱟ, ᱜᱚᱢᱠᱮ ᱛᱟᱹᱠᱤᱱ ᱠᱤᱱ, ᱟᱪᱪᱷᱟ, ᱜᱚᱢᱠᱮ ᱛᱟᱹᱠᱤᱱ ᱠᱤᱱ, ᱦᱮᱸ᱾ 30 ᱛᱟᱹᱨᱤᱠᱷᱟᱜ ᱫᱚ ᱱᱟᱦᱟᱜ ᱟᱵᱚ ᱪᱮᱛᱟᱱ ᱨᱮ ᱛᱟᱦᱮᱸ ᱠᱟᱱᱟ, ᱡᱟᱦᱟᱸ 30 ᱛᱟᱹᱨᱤᱠᱷᱟᱜ ᱠᱚᱱᱯᱷᱟᱨᱮᱱᱥ ᱛᱟᱵᱚᱱ ᱫᱚ᱾ ᱟᱨ ᱚᱱᱟ ᱡᱟᱦᱟᱸ ᱜᱮᱯ ᱛᱟᱦᱮᱱ ᱠᱟᱱ ᱛᱟᱦᱮᱸᱫ, ᱚᱱᱟ ᱜᱮ 26 ᱛᱟᱹᱨᱤᱠᱷ ᱨᱮᱱᱟᱜ ᱯᱩᱭᱞᱩ ᱯᱮᱨᱟᱜᱨᱟᱯ ᱫᱚ ᱚᱱᱟ ᱯᱷᱚᱨᱫᱚ ᱨᱮᱜᱮ, ᱚᱱᱟ ᱯᱮᱡᱽ ᱨᱮᱜᱮ ᱥᱟᱦᱚᱵ ᱮᱱᱟ᱾ ᱟᱨ ᱵᱟᱹᱠᱤ ᱫᱚ ᱛᱟᱨ ᱵᱮᱠ ᱨᱮ, ᱚᱱᱟ ᱵᱮᱠ ᱨᱮ ᱚᱱᱟ ᱫᱚ ᱪᱷᱟᱯᱟᱜ ᱠᱟᱱᱟ᱾ ᱟᱫᱚ ᱚᱱᱠᱟ ᱥᱟᱨ ᱥᱟᱯᱲᱟᱣ ᱟᱠᱟᱱᱟ, ᱟᱨ ᱚᱱᱟ ᱫᱚ ᱱᱟᱦᱟᱜ ᱛᱮᱦᱮᱧ ᱨᱟᱛᱟᱨᱟᱛᱤ ᱠᱚ ᱦᱩᱭᱟ᱾ ᱪᱮᱫᱟᱜ ᱮᱱᱟᱝ ᱥᱮᱛᱟᱜ ᱢᱟ ᱩᱱᱤ ᱢᱟᱥᱴᱚᱨ ᱧᱚᱜ ᱮ ᱪᱟᱹᱠᱨᱤᱭᱟ, ᱥᱮᱛᱟᱜ ᱫᱚ ᱵᱟᱭ ᱫᱟᱲᱮ ᱦᱩᱭ ᱠᱮᱫ ᱛᱮ, ᱟᱨ ᱚᱱᱮ ᱟᱹᱵᱤᱱ ᱴᱷᱮᱱ, ᱱᱚᱨᱮᱱᱫᱨᱚ ᱜᱚᱢᱠᱮ ᱴᱷᱮᱱ, ᱵᱩᱰᱷᱟᱹᱱ ᱜᱚᱢᱠᱮ ᱴᱷᱮᱱ ᱦᱚᱸᱧ ᱯᱳᱥᱴ, ᱟᱨ ᱚᱱᱟ ᱱᱟᱦᱟᱜ ᱥᱟᱨ ᱱᱤᱛ ᱞᱮ ᱤᱧ ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱥᱮᱸᱜᱮᱞ ᱥᱚᱵᱷᱟᱯᱚᱛᱤ ᱟᱨ ᱵᱷᱩᱵᱽᱱᱮᱥᱚᱨ ᱡᱳᱱᱟᱞ ᱠᱚᱢᱤᱴᱤ ᱨᱤᱱᱤᱡ ᱦᱮᱰ ᱦᱤᱥᱟᱹᱵ ᱛᱮ ᱫᱟᱭᱤᱛᱛᱚ ᱛᱟᱹᱞᱤᱧ᱾ ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱤᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱵᱟᱦᱨᱮ ᱫᱤᱥᱚᱢ ᱨᱤᱱ ᱱᱮᱯᱟᱞ, ᱵᱷᱩᱴᱟᱱ, ᱵᱟᱝᱞᱟᱫᱮᱥ ᱨᱮᱱᱟᱜ ᱟᱸᱡᱚᱢᱤᱭᱟᱹ ᱠᱚ, ᱟᱹᱭᱩᱨᱤᱭᱟᱹ ᱠᱚ, ᱡᱚᱛᱚ ᱠᱚᱜᱮ ᱟᱹᱞᱤᱧᱟᱜ ᱥᱤᱧ ᱡᱚᱦᱟᱨ᱾ ᱟᱫᱚ ᱦᱚᱞᱟ ᱦᱚᱸ ᱵᱮᱥᱛᱚ ᱛᱮᱞᱤᱧ ᱛᱟᱦᱮᱸ ᱞᱮᱱᱛᱮ ᱵᱟᱹᱞᱤᱧ ᱨᱤᱯᱳᱨᱴ ᱫᱟᱲᱮᱭᱟᱫᱟ᱾ ᱟᱫᱚ ᱛᱮᱦᱮᱧ ᱡᱟᱦᱟᱸ ᱦᱚᱸ ᱱᱚᱛᱮ ᱦᱚᱸᱭ ᱫᱟᱜᱮᱜᱼᱟ ᱟᱹᱰᱤ ᱥᱟᱹᱨᱤ, ᱟᱨ ᱟᱹᱰᱤ ᱥᱟᱹᱨᱤ ᱡᱟᱹᱯᱩᱫᱮᱜᱼᱟᱭ᱾ ᱟᱫᱚ ᱱᱤᱛ ᱠᱚᱫᱚ ᱱᱟᱦᱟᱜ ᱴᱟᱣᱟᱨ ᱠᱚ ᱱᱟᱯᱟᱭ ᱜᱮᱭᱟ, ᱟᱸᱡᱚᱢᱚᱜ ᱠᱟᱱᱟ ᱱᱟᱯᱟᱭ ᱜᱮ᱾ ᱟᱫᱚ ᱠᱤᱪᱷᱩ ᱨᱤᱯᱳᱨᱴ ᱡᱟᱦᱟᱸ ᱛᱟᱦᱮᱸ ᱠᱟᱱᱟ ᱦᱚᱞᱟᱱᱟᱜ, ᱚᱱᱟᱜᱮ ᱛᱮᱦᱮᱧ ᱞᱤᱧ ᱮᱢᱟ ᱵᱚᱱᱟ᱾ ᱟᱫᱚ ᱦᱚᱞᱟ 11 ᱵᱟᱡᱟ ᱞᱮᱠᱟ ᱩᱛᱠᱚᱞ ᱤᱭᱩᱱᱤᱵᱷᱟᱨᱥᱤᱴᱤ ᱞᱤᱧ ᱥᱮᱴᱮᱨ ᱞᱮᱱᱟ᱾ ᱚᱱᱟ ᱥᱟᱶᱛᱮ ᱥᱟᱣᱬᱮ ᱢᱟᱨᱰᱤ, ᱟᱵᱚ ᱡᱩᱵᱟ ᱪᱷᱟᱛᱨᱚ ᱱᱮᱛᱟ, ᱟᱨ ᱚᱱᱟ ᱥᱟᱶᱛᱮ ᱚᱡᱚᱭ ᱠᱩᱢᱟᱨ ᱢᱩᱨᱢᱩ, ᱩᱱᱤ ᱦᱚᱸ ᱡᱩᱵᱟ ᱪᱷᱟᱛᱨᱚ ᱱᱮᱛᱟ᱾ ᱡᱟᱦᱟᱸ ᱚᱸᱰᱮᱱ ᱠᱚ ᱩᱛᱠᱚᱞ ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱠᱚ ᱡᱟᱦᱟᱸ ᱠᱤᱱ ᱡᱩᱢᱤᱫ ᱞᱮᱫ ᱠᱚᱛᱮ 10-15 ᱡᱚᱱ ᱠᱚ ᱡᱟᱨᱣᱟ ᱞᱮᱱᱟ᱾ ᱟᱫᱚ ᱡᱟᱦᱟᱸ ᱞᱮ ᱢᱤᱴᱤᱝ ᱵᱟᱲᱟ ᱠᱮᱜᱼᱟ, ᱱᱟᱯᱟᱭ ᱜᱮ᱾ ᱥᱟᱣᱬᱮ ᱵᱟᱹᱵᱩ ᱛᱤᱠᱤᱱ ᱟᱹᱰᱤ ᱱᱟᱯᱟᱭ ᱠᱤᱱ ᱵᱩᱡᱷᱟᱹᱣᱟᱫ ᱠᱚᱣᱟ ᱜᱤᱫᱽᱨᱟᱹ ᱠᱚ, ᱫᱮᱠᱷᱚ, ᱟᱵᱚ ᱡᱩᱫᱤ ᱛᱮᱦᱮᱧ ᱵᱟᱯᱮ ᱡᱩᱢᱤᱫᱚᱜᱼᱟ, ᱮᱱᱠᱷᱟᱱ ᱡᱚᱛᱚ ᱡᱩᱲᱩ ᱵᱚ ᱨᱮᱡ ᱪᱟᱵᱟ ᱦᱚᱪᱚᱜᱼᱟ᱾ ᱢᱟᱱᱮ ᱪᱟᱹᱠᱨᱤ ᱡᱩᱲᱩ, ᱚᱞᱚᱜ ᱡᱩᱲᱩ, ᱦᱟᱥᱟ ᱡᱩᱲᱩ, ᱡᱟᱦᱟᱸ ᱜᱮ ᱢᱮᱱᱟᱜᱼᱟ ᱟᱵᱚ ᱞᱟᱹᱜᱤᱫ ᱛᱮ, ᱫᱟᱨᱟᱭ ᱠᱟᱱ ᱫᱤᱱ ᱨᱮᱫᱚ ᱪᱮᱫ ᱦᱚᱸ ᱵᱟᱭ ᱛᱟᱦᱮᱱᱟ ᱡᱩᱫᱤ ᱟᱵᱚ ᱵᱟᱵᱚ ᱡᱩᱢᱤᱫᱚᱜᱼᱟ᱾ ᱮᱱᱠᱷᱟᱱ ᱟᱯᱮ ᱱᱤᱛᱚᱜ ᱠᱷᱚᱡ ᱜᱮ ᱠᱩᱨᱩᱢᱩᱴᱩ ᱛᱮ ᱦᱩᱭ ᱟᱯᱮᱭᱟ᱾ ᱟᱵᱚ ᱨᱟᱡᱽᱜᱟᱲ ᱨᱮ ᱱᱚᱰᱮ ᱱᱩᱱᱟᱹᱜ ᱰᱷᱮᱨ ᱜᱤᱫᱽᱨᱟᱹ ᱢᱮᱱᱟᱜ ᱯᱮᱭᱟ, ᱟᱯᱮ ᱦᱚᱛᱮᱡ ᱛᱮᱜᱮ ᱜᱚᱴᱟ ᱯᱨᱚᱪᱟᱨ ᱯᱨᱚᱥᱟᱨ ᱠᱟᱛᱮ ᱦᱚᱲ ᱪᱮᱫ ᱞᱮᱠᱟᱛᱮ ᱚᱸᱰᱮ ᱵᱚ ᱥᱟᱸᱜᱮ ᱠᱚᱣᱟ, ᱚᱱᱟ ᱟᱯᱮ ᱜᱮ ᱠᱩᱨᱩᱢᱩᱴᱩᱭ ᱯᱮ᱾ ᱟᱨ ᱟᱯᱮ ᱜᱮ ᱫᱟᱭᱤᱛᱛᱚᱧ ᱮᱢ ᱦᱚᱴᱚ ᱟᱯᱮ ᱠᱟᱱᱟ᱾ ᱚᱱᱟ ᱤᱫᱤ ᱠᱟᱛᱮ ᱟᱹᱰᱤ ᱱᱟᱯᱟᱭ ᱜᱤᱧ ᱵᱩᱡᱷᱟᱹᱣᱟᱫ ᱠᱚᱣᱟ᱾ ᱟᱹᱰᱤ ᱱᱟᱯᱟᱭ ᱢᱮᱱ ᱠᱮᱫ ᱠᱷᱟᱱ ᱡᱚᱛᱚ ᱜᱮᱠᱚ ᱢᱮᱱᱟ, "ᱦᱚᱸ ᱵᱟᱝᱟ, ᱱᱚᱣᱟ ᱵᱚ ᱠᱚᱨᱟᱣᱟ᱾" ᱟᱫᱚ ᱠᱩᱲᱤ ᱠᱚᱲᱟ ᱠᱚ ᱵᱩᱡᱷᱟᱹᱣ ᱠᱟᱱ ᱜᱮᱭᱟ᱾ ᱚᱱᱟ ᱥᱟᱶᱛᱮ ᱚᱡᱚᱭ ᱢᱩᱨᱢᱩ ᱛᱤᱠᱤᱱ ᱦᱚᱸ, ᱩᱱᱠᱤᱱ ᱦᱚᱸᱠᱤᱱ ᱵᱩᱡᱷᱟᱹᱣ ᱵᱟᱲᱟ ᱟᱫ ᱠᱚᱣᱟ ᱱᱟᱯᱟᱭ ᱜᱮ, ᱱᱚᱜᱼᱚ ᱱᱚᱝᱠᱟ ᱟᱵᱚᱣᱟᱜ ᱥᱤᱪᱩᱭᱮᱥᱚᱱ ᱛᱮᱦᱮᱧ ᱥᱮᱴᱮᱨᱚᱜ ᱠᱟᱱᱟ᱾ ᱟᱵᱚ ᱥᱮᱸᱜᱮᱞ ᱚᱵᱷᱤᱡᱟᱱ ᱨᱤᱱᱤᱡ ᱡᱟᱦᱟᱸᱭ ᱜᱮ ᱮᱠᱥ MP Salkhan Murmu ᱜᱚᱢᱠᱮ ᱱᱤᱛᱚᱜ ᱟᱵᱚ ᱥᱮᱸᱜᱮᱞ ᱚᱵᱷᱤᱡᱟᱱ ᱨᱤᱱᱤᱡ ᱨᱟᱥᱴᱨᱚ ᱚᱫᱷᱭᱚᱠᱥᱚ ᱠᱟᱱᱟ ᱠᱤᱱ, ᱩᱱᱠᱤᱱ ᱱᱤᱛᱚᱜ ᱱᱚᱣᱟ ᱛᱮ ᱟᱹᱰᱤ ᱡᱳᱨ ᱠᱩᱨᱩᱢᱩᱴᱩ ᱠᱤᱱ ᱪᱟᱹᱞᱩ ᱟᱠᱟᱫ ᱟᱵᱚ ᱞᱟᱹᱜᱤᱫ ᱛᱮ᱾ ᱟᱵᱚ ᱡᱩᱫᱤ ᱱᱚᱣᱟ ᱨᱮ ᱵᱟᱵᱚ ᱥᱚᱦᱚᱡᱳᱜᱽ ᱠᱤᱱᱟ, ᱵᱟᱵᱚ ᱜᱚᱲᱚ ᱠᱤᱱᱟ, ᱟᱹᱠᱤᱱᱟᱜ ᱠᱟᱛᱷᱟ ᱵᱟᱵᱚ ᱟᱸᱡᱚᱢᱟ, ᱮᱱᱠᱷᱟᱱ ᱟᱵᱚ ᱫᱚ ᱜᱩᱡᱩᱜ ᱦᱚᱨ ᱨᱮ ᱱᱤᱛᱚᱜ ᱢᱮᱱᱟᱜ ᱵᱚᱱᱟ᱾ ᱛᱚ ᱡᱟᱦᱟᱸ ᱱᱤᱛᱚᱜ ᱟᱨ ᱢᱤᱫᱴᱟᱝ ᱰᱮᱴ ᱢᱟ ᱥᱟᱸᱜᱮ ᱛᱮ ᱥᱟᱸᱜᱮ ᱵᱚ ᱡᱟᱨᱣᱟᱜᱼᱟ᱾ ᱫᱚᱨᱠᱟᱨ ᱯᱟᱲᱟᱜ ᱠᱷᱟᱱ ᱫᱚ ᱟᱵᱚ ᱱᱚᱰᱮ ᱯᱨᱮᱥ ᱠᱚᱱᱯᱷᱟᱨᱮᱱᱥ ᱦᱚᱸ ᱠᱚᱨᱟᱣᱟ, ᱜᱚᱢᱠᱮ ᱛᱤᱠᱤᱱ ᱦᱚᱸᱵᱚ ᱦᱚᱦᱚ ᱟᱹᱠᱤᱱᱟ᱾ ᱥᱟᱸᱜᱮ ᱵᱚ ᱡᱟᱨᱣᱟ ᱞᱮᱱᱠᱷᱟᱱ ᱩᱱᱠᱤᱱ ᱦᱮᱡ ᱠᱟᱛᱮ ᱟᱵᱚ ᱠᱚ ᱡᱟᱦᱟᱸ ᱜᱮ ᱜᱤᱫᱽᱨᱟᱹ ᱱᱚᱰᱮ ᱢᱮᱱᱟᱜ ᱯᱮᱭᱟ, ᱟᱹᱠᱤᱱ ᱴᱷᱮᱱ ᱠᱷᱚᱱ ᱵᱚ ᱟᱸᱡᱚᱢᱟ ᱟᱹᱠᱤᱱᱟᱜ ᱪᱮᱫ ᱟᱵᱚ ᱞᱟᱹᱜᱤᱫ ᱛᱮ ᱨᱚᱲ ᱛᱚᱞ ᱢᱮᱱᱟᱜᱼᱟ᱾ ᱛᱚ ᱚᱱᱟ ᱟᱵᱚ ᱠᱩᱨᱩᱢᱩᱴᱩ ᱛᱮ ᱦᱩᱭᱩᱜᱼᱟ᱾ ᱛᱮᱦᱮᱧ ᱟᱯᱮ ᱱᱚᱰᱮ ᱥᱴᱩᱰᱮᱱᱴ ᱢᱮᱱᱟᱜ ᱯᱮᱭᱟ, ᱜᱟᱯᱟ ᱟᱯᱮ ᱪᱟᱹᱠᱨᱤᱭᱟᱯᱮ, ᱟᱹᱛᱩ ᱫᱤᱥᱚᱢ ᱨᱮᱯᱮ ᱛᱟᱦᱮᱱᱟ, ᱵᱤᱡᱽᱱᱮᱥ ᱟᱯᱮ, ᱛᱚ ᱱᱚᱣᱟ ᱫᱚ ᱡᱚᱛᱚ ᱫᱤᱱ ᱞᱟᱹᱜᱤᱫ ᱟᱵᱚᱣᱟᱜ ᱠᱟᱹᱢᱤ ᱨᱮ ᱞᱟᱜᱟᱜᱼᱟ᱾ ᱟᱫᱚ ᱡᱟᱦᱟᱸ ᱵᱩᱡᱷᱟᱹᱣ ᱢᱟᱠᱚ ᱵᱩᱡᱷᱟᱹᱜ ᱠᱟᱱᱟ᱾ ᱟᱨ ᱢᱟᱲᱟᱝ ᱫᱷᱟᱣ ᱡᱟᱦᱟᱸ ᱛᱤᱱᱟᱹᱜ ᱞᱮ ᱡᱟᱨᱣᱟ ᱞᱮᱱᱟ, ᱱᱤᱭᱟᱹ ᱫᱷᱟᱣ ᱫᱚ ᱠᱟᱹᱴᱤᱡ ᱞᱮ ᱠᱚᱢ ᱧᱚᱜ ᱮᱱᱟ᱾ ᱟᱫᱚ ᱵᱟᱦᱱᱟ ᱵᱟᱡᱤ ᱠᱚ ᱪᱟᱹᱞᱩᱭᱮᱫ ᱜᱮᱭᱟ᱾ ᱟᱫᱚ ᱥᱟᱣᱬᱮ ᱵᱟᱹᱵᱩ ᱛᱤᱠᱤᱱ ᱠᱤᱱ ᱢᱮᱛᱟᱫ ᱠᱚᱣᱟ, ᱵᱟᱦᱱᱟ ᱵᱟᱡᱤ ᱛᱮᱫᱚ ᱱᱚᱰᱮ ᱫᱚ ᱵᱟᱭ ᱪᱩᱲᱟᱜᱼᱟ᱾ ᱠᱟᱹᱢᱤᱭᱟᱵᱚ ᱢᱟᱱᱮ ᱟᱹᱰᱤ ᱫᱷᱩᱢᱫᱷᱟᱢ ᱛᱮ ᱠᱟᱹᱢᱤ ᱛᱮ ᱦᱩᱭ ᱟᱵᱚᱱ᱾ ᱟᱨ ᱱᱚᱣᱟ ᱫᱚ ᱟᱵᱚ ᱞᱟᱹᱜᱤᱫ ᱜᱮ ᱫᱚᱨᱠᱟᱨ ᱯᱟᱲᱟᱜ ᱠᱷᱟᱱ ᱱᱚᱰᱮ ᱛᱮᱦᱮᱧ ᱟᱵᱚ ᱟᱹᱛᱩ ᱫᱤᱥᱚᱢ ᱠᱷᱚᱡ ᱯᱮ ᱦᱮᱡ ᱟᱠᱟᱱᱟ, ᱟᱯᱮ ᱜᱮ ᱟᱹᱛᱩ ᱫᱤᱥᱚᱢ ᱠᱷᱚᱡᱟᱜ ᱠᱟᱛᱷᱟ ᱯᱮ ᱨᱟᱠᱟᱵ ᱫᱟᱲᱮᱭᱟᱜᱼᱟ, ᱢᱟᱨᱮ ᱰᱟᱦᱟᱨ ᱠᱟᱛᱷᱟ, ᱰᱟᱸᱰᱚᱢ ᱵᱟᱨᱚᱱ, ᱦᱤᱥᱟᱹ ᱥᱩᱭᱟᱹ, ᱟᱨ ᱱᱚᱜᱼᱚᱭ ᱦᱟᱺᱰᱤ ᱵᱚᱸᱜᱟ, ᱱᱚᱜᱼᱚ ᱱᱚᱣᱟ ᱠᱚᱫᱚ ᱠᱷᱟᱨᱟᱯ ᱡᱤᱱᱤᱥ ᱠᱟᱱᱟ᱾ ᱛᱚ ᱱᱚᱜᱼᱚ ᱱᱚᱣᱟ ᱠᱚ ᱟᱯᱮ ᱜᱮ ᱠᱩᱨᱩᱢᱩᱴᱩ ᱠᱟᱛᱮ ᱱᱤᱛᱚᱜ ᱡᱩᱫᱤ ᱥᱟᱦᱟᱥ ᱨᱚ ᱥᱚᱦᱤᱛ ᱯᱮ ᱢᱮᱱ ᱫᱟᱲᱮᱭᱟᱜᱼᱟ ᱟᱨ ᱱᱚᱣᱟ ᱵᱚᱫᱚᱞ ᱞᱟᱹᱜᱤᱫ ᱯᱮ ᱪᱷᱩᱴᱟᱹᱣᱟ, ᱮᱱᱠᱷᱟᱱ ᱫᱚ ᱟᱹᱛᱩ ᱫᱤᱥᱚᱢ ᱠᱷᱚᱱ ᱜᱮ ᱱᱚᱣᱟ ᱡᱤᱱᱤᱥ ᱠᱚ ᱦᱚᱴᱟᱣ ᱠᱟᱛᱮ ᱟᱵᱚ ᱵᱮᱥ ᱡᱤᱱᱤᱥ ᱦᱤᱡᱩᱜᱼᱟ᱾ ᱛᱮᱦᱮᱧ ᱠᱩᱲᱤ ᱦᱚᱯᱚᱱ ᱡᱟᱦᱮᱨ ᱵᱟᱠᱚ ᱥᱮᱱ ᱦᱚᱪᱚ ᱟᱠᱚ ᱠᱟᱱᱟ᱾ ᱟᱞᱮ ᱫᱚᱞᱮ ᱢᱮᱱᱟ ᱡᱚᱛᱚ ᱫᱤᱱ ᱜᱮ ᱡᱟᱦᱮᱨ ᱵᱚ ᱪᱟᱞᱟᱜᱼᱟ᱾ ᱠᱩᱲᱤ ᱦᱚᱸᱭ ᱱᱟᱭᱠᱮ ᱫᱟᱲᱮᱭᱟᱜᱼᱟ, ᱠᱩᱲᱤ ᱦᱚᱸ ᱡᱟᱦᱮᱨ ᱨᱮ ᱵᱚᱸᱜᱟ ᱫᱟᱲᱮᱭᱟᱜᱼᱟ᱾ ᱛᱚ ᱱᱚᱜᱼᱚ ᱱᱚᱝᱠᱟᱱᱟᱜ ᱦᱚᱨ ᱰᱟᱦᱟᱨ ᱦᱚᱸ ᱱᱤᱛ ᱢᱮᱱᱟᱜᱼᱟ᱾ ᱡᱩᱫᱤ ᱟᱵᱚ ᱜᱮ ᱵᱟᱵᱚ ᱥᱚᱪᱮᱛᱚᱱᱚᱜᱼᱟ, ᱟᱵᱚ ᱜᱮ ᱡᱩᱫᱤ ᱢᱩᱨᱩᱠ ᱢᱟᱹᱡᱷᱤ ᱵᱟᱵᱚ ᱢᱮᱱ ᱫᱟᱲᱮᱭᱟᱭᱟ ᱟᱨ ᱟᱡᱟᱜ ᱡᱟᱹᱨᱤ ᱨᱮᱜᱮ ᱵᱚ ᱛᱟᱦᱮᱱᱟ, ᱮᱱᱠᱷᱟᱱ ᱫᱚ ᱟᱵᱚ ᱫᱚ ᱠᱚᱥᱢᱤᱱ ᱠᱟᱲᱮ ᱵᱟᱵᱚ ᱰᱮᱵᱷᱞᱚᱯ ᱫᱟᱲᱮᱭᱟᱜᱼᱟ᱾ ᱱᱤᱛᱚᱜ ᱟᱯᱮ ᱯᱮ ᱚᱞᱚᱜ ᱠᱟᱱᱟ, ᱢᱟᱹᱡᱷᱤ ᱛᱤᱥᱮ ᱢᱮᱱᱮᱜᱼᱟ ᱟᱵᱚᱣᱟᱜ ᱦᱟᱥᱟ ᱨᱮᱡᱚᱜ ᱠᱟᱱᱟ, ᱫᱮᱞᱟ ᱵᱚ ᱫᱚᱨᱵᱟᱨᱟ, ᱥᱚᱨᱠᱟᱨ ᱵᱚ ᱢᱮᱛᱟᱭᱟ᱾ ᱱᱩᱱᱟᱹᱜ ᱚᱞ ᱯᱟᱲᱦᱟᱣ ᱠᱚᱲᱟ ᱠᱩᱲᱤ ᱢᱮᱱᱟᱜ ᱵᱚᱱᱟ, ᱟᱵᱚ ᱛᱤ ᱪᱟᱹᱠᱨᱤ ᱵᱟᱵᱚ ᱧᱟᱢᱮᱜᱼᱟ, ᱫᱩᱲᱩᱵ ᱠᱟᱛᱮ ᱞᱮ ᱢᱮᱛᱟ ᱯᱮ ᱠᱟᱱᱟ᱾ ᱛᱮᱦᱮᱧ ᱢᱤᱫ ᱦᱚᱲ ᱵᱤᱱᱟᱹ ᱫᱳᱥ ᱛᱮᱠᱚ ᱰᱟᱸᱰᱚᱢᱮ ᱠᱟᱱᱟ, ᱵᱟᱨᱚᱱᱮ ᱠᱟᱱᱟ ᱠᱚ, ᱵᱚᱦᱤଷ୍ᱠᱟᱨᱮ ᱠᱟᱱᱟ ᱠᱚ, ᱱᱚᱣᱟ ᱟᱵᱚ ᱢᱮᱱ ᱫᱚᱨᱠᱟᱨ, ᱚᱱᱟ ᱯᱮ ᱢᱮᱱᱮᱜᱼᱟ? ᱢᱟᱱᱮ ᱟᱹᱰᱤ ᱨᱚᱠᱚᱢ ᱚᱱᱫᱷᱚ ᱵᱤᱥᱣᱟᱥ, ᱚᱱᱫᱷᱚ ᱠᱟᱛᱷᱟ ᱟᱨ ᱢᱩᱨᱩᱠ ᱢᱟᱹᱡᱷᱤᱭᱟᱜ ᱠᱟᱛᱷᱟ ᱛᱮ ᱟᱯᱮ ᱜᱩᱞᱟᱢ ᱠᱟᱛᱮ ᱢᱮᱱᱟᱜ ᱯᱮᱭᱟ᱾ ᱟᱯᱮ ᱚᱱᱟ ᱜᱩᱞᱟᱢ ᱠᱷᱚᱱᱟᱜ ᱵᱟᱧᱪᱟᱣ ᱞᱟᱹᱜᱤᱫ ᱛᱮᱠᱷᱟᱱ ᱫᱚ ᱟᱯᱮ ᱜᱮᱯᱮ ᱢᱮᱱᱟ, ᱛᱚᱵᱮ ᱮᱱᱟᱝ ᱟᱹᱛᱩ ᱫᱤᱥᱚᱢ ᱥᱩᱥᱟᱹᱨ ᱫᱟᱲᱮᱭᱟᱜᱼᱟ᱾ ᱟᱨ ᱡᱩᱫᱤ ᱱᱚᱣᱟ ᱵᱟᱯᱮ ᱢᱮᱱᱟ, ᱟᱯᱮ ᱚᱸᱰᱮ ᱢᱤᱢᱤᱫ ᱦᱚᱲ ᱠᱚᱲᱟ ᱠᱩᱲᱤ ᱚᱰᱚᱠ ᱠᱟᱛᱮ ᱱᱚᱣᱟ ᱨᱮ ᱥᱮᱞᱮᱫ ᱦᱩᱭᱩᱜᱼᱟ᱾ ᱟᱨ ᱡᱟᱦᱟᱸᱭ ᱱᱚᱣᱟ ᱨᱮ ᱵᱟᱠᱚ ᱨᱮᱵᱮᱱᱟ, ᱡᱮ ᱢᱟᱹᱡᱷᱤ ᱵᱟᱭ ᱨᱮᱵᱮᱱ ᱠᱟᱱ, ᱱᱚᱝᱠᱟ ᱚᱱᱱᱭᱟᱭ ᱚᱛᱛᱟᱪᱟᱨ ᱮ ᱠᱟᱹᱢᱤᱭᱮᱫᱼᱟ, ᱚᱱᱟ ᱵᱚᱫᱚᱞ ᱛᱮ ᱟᱵᱚ ᱢᱤᱫᱴᱟᱝ ᱥᱮᱸᱜᱮᱞ ᱢᱟᱹᱡᱷᱤ ᱦᱚᱸᱵᱚ ᱵᱮᱱᱟᱣ ᱫᱟᱲᱮᱭᱟᱜᱼᱟ, ᱡᱟᱦᱟᱸᱭ ᱠᱤ ᱥᱚᱝᱵᱤᱫᱷᱟᱱ ᱟᱹᱭᱤᱱ ᱠᱟᱹᱱᱩᱱᱮ ᱵᱟᱲᱟᱭᱟ᱾ ᱚᱱᱠᱟᱱ ᱦᱚᱲ ᱛᱮᱦᱮᱧ ᱵᱚ ᱵᱮᱱᱟᱣ ᱞᱮᱠᱚ ᱠᱷᱟᱱ, ᱮᱱᱠᱷᱟᱱ ᱟᱹᱛᱩ ᱫᱤᱥᱚᱢ ᱥᱩᱫᱷᱟᱹᱨᱚᱜ ᱞᱟᱹᱜᱤᱫ ᱛᱮ ᱟᱞᱜᱟᱜᱼᱟ᱾ ᱡᱟ ᱱᱚᱜᱼᱚ ᱱᱚᱝᱠᱟ ᱟᱹᱰᱤ ᱵᱷᱟᱹᱜᱤ ᱜᱮᱞᱮ ᱵᱩᱡᱷᱟᱹᱣ ᱵᱟᱲᱟ ᱠᱚᱣᱟ, ᱵᱩᱡᱷᱟᱹᱣ ᱢᱟᱠᱚ ᱵᱩᱡᱷᱟᱹᱜ ᱠᱟᱱ ᱜᱮᱭᱟ᱾ ᱮᱱ ᱨᱮᱦᱚᱸ ᱜᱚᱢᱠᱮ ᱛᱤᱠᱤᱱ ᱠᱤᱱ ᱢᱮᱱ ᱞᱮᱠᱟ, ᱯᱩᱪᱩᱡᱚᱜ ᱦᱚᱨ ᱥᱮᱫ ᱜᱮᱠᱚ ᱪᱟᱞᱟᱜᱼᱟ᱾ ᱟᱞᱮ ᱫᱚ ᱞᱮ ᱚᱞᱚᱜ ᱠᱟᱱᱟ ᱦᱚᱸ ᱞᱮ ᱪᱟᱹᱠᱨᱤᱭᱟ, ᱵᱟᱝᱠᱷᱟᱱ ᱞᱮ ᱪᱟᱹᱠᱨᱤ ᱟᱠᱟᱫ, ᱟᱞᱮ ᱞᱟᱹᱜᱤᱫ ᱫᱚ ᱪᱮᱫ ᱦᱚᱸ ᱚᱥᱩᱵᱤᱫᱷᱟ ᱵᱟᱹᱱᱩᱜ ᱟᱱᱟ᱾ ᱱᱚᱜᱼᱚ ᱱᱚᱝᱠᱟ ᱜᱮ ᱱᱩᱠᱩ ᱦᱚᱸ ᱱᱤᱛ ᱠᱷᱚᱡ ᱠᱚ ᱩᱭᱦᱟᱹᱨᱮᱜᱼᱟ᱾ ᱟᱫᱚ ᱚᱱᱟ ᱫᱚ ᱠᱟᱛᱷᱟ ᱦᱩᱭᱩᱜ ᱠᱟᱱᱟ, ᱟᱠᱚᱣᱟᱜ ᱢᱟᱭᱤᱱᱰ ᱨᱮ ᱚᱱᱟ ᱥᱮᱴ ᱟᱠᱟᱱᱟ, ᱢᱟᱨᱮ ᱩᱭᱦᱟᱹᱨ, ᱢᱟᱨᱮ ᱵᱷᱟᱵᱽᱱᱟ ᱥᱮᱴ ᱟᱠᱟᱱᱟ, ᱡᱟᱦᱟᱸ ᱯᱷᱚᱲᱚ ᱨᱮ ᱠᱤ ᱱᱩᱠᱩ ᱜᱤᱫᱽᱨᱟᱹ ᱦᱚᱸ ᱚᱱᱟ ᱛᱮᱜᱮ ᱥᱮᱱᱚᱜ ᱜᱮ ᱠᱩᱥᱤ ᱠᱚ ᱵᱩᱡᱷᱟᱹᱣᱮᱫᱼᱟ᱾ ᱛᱚ ᱚᱱᱟ ᱠᱷᱚᱱᱟᱜ ᱱᱩᱠᱩ ᱦᱚᱸ ᱟᱵᱚ ᱵᱟᱨᱚᱢᱵᱟᱨ ᱱᱚᱝᱠᱟ ᱜᱮ ᱢᱤᱴᱤᱝ ᱥᱤᱴᱤᱝ ᱫᱩᱲᱩᱵ ᱠᱟᱛᱮ ᱵᱩᱡᱷᱟᱹᱣ ᱞᱮᱠᱚ ᱠᱷᱟᱱ, ᱚᱱᱟ ᱵᱷᱤᱛᱨᱤ ᱠᱷᱚᱱ ᱱᱩᱠᱩ ᱫᱚ ᱞᱚᱜᱚᱱ ᱫᱷᱟᱨᱟ ᱜᱮᱠᱚ ᱚᱰᱚᱠᱚᱜᱼᱟ᱾ ᱪᱮᱠᱟᱛᱮ? ᱱᱩᱠᱩ ᱫᱚ ᱚᱞ ᱯᱟᱲᱦᱟᱣ ᱜᱤᱫᱽᱨᱟᱹ ᱠᱟᱱᱟ ᱠᱚ, ᱵᱩᱡᱷᱟᱹᱣ ᱜᱤᱫᱽᱨᱟᱹ ᱠᱟᱱᱟ ᱠᱚ, ᱟᱨ ᱱᱚᱣᱟ ᱨᱮᱫᱚ ᱠᱚ ᱥᱮᱞᱮᱫᱚᱜ ᱜᱮᱭᱟ᱾ ᱟᱫᱚ ᱡᱟᱦᱟᱸ ᱱᱩᱠᱤᱱ ᱵᱟᱹᱵᱩ ᱜᱤᱫᱽᱨᱟᱹ ᱛᱟᱹᱠᱤᱱ ᱟᱹᱰᱤ ᱠᱩᱨᱩᱢᱩᱴᱩ ᱠᱤᱱ ᱪᱷᱩᱴᱟᱹᱣ ᱟᱠᱟᱱ ᱛᱮ, ᱠᱟᱱ ᱜᱮᱭᱟ᱾ ᱡᱟᱦᱟᱸ ᱦᱚᱸ ᱟᱞᱮ ᱡᱟᱦᱟᱸ ᱞᱮ ᱟᱸᱥ ᱮᱜᱼᱟ, ᱯᱟᱞᱮᱱ ᱦᱤᱡᱩᱜ ᱠᱟᱱ ᱫᱤᱱ ᱨᱮᱫᱚ ᱱᱩᱠᱩ ᱪᱷᱟᱛᱨᱚ ᱠᱚ ᱯᱨᱟᱭ ᱱᱟᱦᱟᱜ ᱠᱚ ᱰᱷᱮᱨ ᱤᱫᱤᱜᱼᱟ, ᱟᱨ ᱠᱤᱪᱷᱩ ᱵᱮᱥ ᱠᱟᱹᱢᱤ ᱱᱚᱰᱮ ᱨᱟᱡᱽᱜᱟᱲ ᱨᱮᱦᱚᱸ ᱱᱟᱦᱟᱜ ᱦᱩᱭ ᱫᱟᱲᱮᱭᱟᱜᱼᱟ ᱢᱮᱱᱛᱮ ᱟᱹᱞᱤᱧᱟᱜ ᱩᱭᱦᱟᱹᱨ᱾ ᱟᱫᱚ ᱦᱚᱞᱟᱱᱟᱜ ᱵᱤᱪᱟᱹᱨ ᱠᱚᱫᱚ ᱱᱚᱜᱼᱚ ᱱᱚᱝᱠᱟ ᱫᱷᱟᱨᱟ ᱛᱟᱦᱮᱸ ᱠᱟᱱᱟ᱾ ᱟᱫᱚ ᱰᱮᱵᱷᱞᱚᱯ ᱫᱚ ᱦᱩᱭᱩᱜ ᱠᱟᱱ ᱜᱮᱭᱟ, ᱟᱨ ᱠᱩᱲᱤ ᱜᱤᱫᱽᱨᱟᱹ ᱜᱮ ᱥᱟᱸᱜᱮ ᱫᱷᱟᱨᱟ ᱠᱚ ᱦᱮᱡ ᱞᱮᱱᱟ ᱦᱚᱞᱟ ᱫᱚ, ᱠᱚᱲᱟ ᱫᱚᱠᱚ ᱠᱚᱢ ᱧᱚᱜ ᱮᱱᱟ᱾ ᱟᱫᱚ ᱤᱧ ᱢᱮᱛᱟᱣ ᱠᱟᱹᱱᱟᱹᱧ, ᱟᱯᱮ ᱠᱩᱲᱤ ᱜᱤᱫᱽᱨᱟᱹ ᱜᱮ ᱢᱟ ᱪᱷᱩᱴᱟᱹᱜ ᱯᱮ, ᱠᱩᱲᱤ ᱜᱤᱫᱽᱨᱟᱹ ᱜᱮ, ᱟᱯᱮ ᱠᱚᱲᱟ ᱜᱤᱫᱽᱨᱟᱹ ᱦᱚᱸᱯᱮ ᱟᱹᱜᱩ ᱫᱟᱲᱮᱭᱟᱜ ᱠᱚᱣᱟ, ᱟᱞᱮ ᱞᱮ ᱚᱰᱚᱠᱚᱜ ᱠᱟᱱᱟ, ᱟᱯᱮ ᱪᱮᱫᱟᱜ ᱵᱟᱯᱮ ᱚᱰᱚᱠᱚᱜᱼᱟ? ᱱᱚᱜᱼᱚ ᱱᱚᱝᱠᱟ ᱢᱮᱱ ᱠᱟᱛᱮᱫ ᱟᱯᱮ ᱱᱤᱛᱚᱜ ᱜᱤᱫᱽᱨᱟᱹ ᱡᱚᱴᱟᱣ ᱠᱚᱯᱮ᱾ ᱚᱸᱰᱮ ᱚᱱᱟ ᱥᱩᱨ ᱨᱮᱜᱮ RD Ramadevi ᱤᱭᱩᱱᱤᱵᱷᱟᱨᱥᱤᱴᱤ ᱦᱚᱸ ᱢᱮᱱᱟᱜᱼᱟ, ᱩᱱᱠᱩ ᱦᱚᱸ ᱜᱟᱛᱮ ᱠᱚᱯᱮ᱾ ᱚᱱᱠᱟ ᱠᱟᱛᱮ ᱟᱵᱚ ᱵᱟᱹᱭ ᱵᱟᱹᱭ ᱛᱮᱵᱚ ᱥᱟᱸᱜᱮᱜᱼᱟ᱾ ᱟᱨ ᱜᱚᱢᱠᱮ ᱛᱤᱠᱤᱱ ᱦᱚᱸ ᱱᱚᱰᱮ ᱟᱹᱜᱩ ᱠᱟᱛᱮᱫ ᱟᱵᱚ ᱛᱟᱞᱟᱨᱮ ᱱᱟᱯᱟᱭ ᱱᱟᱯᱟᱭ ᱠᱟᱛᱷᱟ ᱠᱤᱱ ᱞᱟᱹᱭ ᱥᱚᱫᱚᱨ ᱟᱵᱚᱱᱟ᱾ ᱟᱫᱚ ᱱᱚᱜᱼᱚ ᱱᱚᱝᱠᱟ ᱠᱚ ᱡᱟᱦᱟᱸ ᱞᱮ ᱵᱩᱡᱷᱟᱹᱣ ᱵᱟᱲᱟ ᱠᱮᱫ ᱠᱚᱣᱟ᱾ ᱪᱷᱟᱛᱨᱚ ᱱᱮᱛᱟ ᱛᱟᱵᱚ, ᱟᱨ ᱱᱚᱜᱼᱚ ᱱᱚᱝᱠᱟ ᱦᱚᱞᱟᱱᱟᱜ ᱵᱤᱪᱟᱹᱨ ᱠᱚᱫᱚ᱾ ᱟᱨ ᱫᱚᱥᱟᱨ ᱫᱚ ᱛᱮᱦᱮᱧ ᱜᱮ ᱜᱚᱢᱠᱮ ᱛᱤᱠᱤᱱ ᱥᱮᱛᱟᱜ ᱨᱮ ᱠᱷᱚᱵᱚᱨ ᱠᱟᱜᱚᱡᱽ ᱨᱮᱭᱟᱜ ᱢᱤᱫᱴᱟᱝ ᱦᱳᱣᱟᱴᱥᱮᱯ ᱨᱮᱠᱤᱱ ᱵᱷᱮᱡᱟ ᱞᱮᱫᱼᱟ᱾ ᱟᱫᱚ ᱚᱱᱟ ᱯᱟᱲᱦᱟᱣ ᱠᱟᱛᱮᱫ ᱡᱟᱦᱟᱸ ᱞᱤᱧ ᱵᱩᱡᱷᱟᱹᱣ ᱠᱮᱜᱼᱟ, ᱤᱫᱤ ᱢᱟ ᱡᱟᱦᱟᱸ ᱞᱤᱧ ᱯᱟᱲᱦᱟᱣ ᱫᱟᱲᱮᱭᱟᱜ ᱜᱮᱭᱟ, ᱩᱲᱤᱭᱟᱹ ᱯᱟᱲᱦᱟᱣ ᱠᱚᱲᱟ, ᱟᱫᱚ ᱮᱱ ᱨᱮᱦᱚᱸ ᱛᱮᱦᱮᱧ ᱞᱳᱠᱥᱚᱵᱷᱟ ᱨᱟᱡᱽᱡᱚ ᱥᱚᱵᱷᱟ ᱨᱮ ᱡᱟᱦᱟᱸ ᱯᱮᱥᱟ ᱟᱭᱤᱱ ᱦᱩᱭᱩᱜ ᱵᱟ ᱡᱚᱝᱜᱚᱞ ᱟᱭᱤᱱ ᱦᱩᱭᱩᱜ, ᱱᱚᱣᱟ ᱯᱟᱞᱮᱱ ᱯᱩᱨᱟᱹ ᱥᱚᱢᱯᱩᱨᱱᱚ ᱵᱷᱟᱵᱚᱨᱮ ᱟᱵᱚ ᱞᱟᱹᱜᱤᱫ ᱫᱚ ᱢᱟᱱᱮ ᱜᱷᱟᱛᱚᱠ ᱞᱮᱠᱟ ᱜᱮ ᱱᱟᱦᱟᱜ ᱵᱮᱱᱟᱜ ᱠᱟᱱᱟ᱾ ᱟᱫᱚ ᱱᱚᱣᱟ ᱞᱟᱹᱜᱤᱫ ᱢᱟ ᱟᱹᱰᱤ ᱵᱚ ᱵᱤᱨᱳᱫᱷᱮᱫ ᱜᱮᱭᱟ, ᱡᱚᱛᱚ ᱜᱮᱠᱚ ᱵᱤᱨᱳᱫᱷᱮᱜᱼᱟ᱾ ᱦᱮᱞᱮ ᱥᱚᱨᱠᱟᱨ ᱡᱩᱫᱤ ᱱᱚᱜᱼᱚ ᱱᱚᱣᱟ ᱠᱚᱭ ᱵᱮᱱᱟᱣ ᱛᱚᱞᱟ, ᱛᱮᱦᱮᱧ ᱨᱟᱡᱽᱡᱚ ᱥᱚᱵᱷᱟ, ᱞᱳᱠᱥᱚᱵᱷᱟ ᱨᱮ ᱯᱟᱥᱚᱜᱼᱟ, ᱨᱟᱡᱽᱥᱚᱵᱷᱟ ᱨᱮ ᱯᱟᱥᱚᱜᱼᱟ, ᱯᱨᱮᱥᱤᱰᱮᱱᱴ ᱪᱟᱞᱟᱣ ᱠᱟᱛᱮ ᱫᱚᱥᱠᱚᱛ ᱞᱮᱱᱠᱷᱟᱱ ᱟᱭᱤᱱ ᱨᱮ ᱯᱚᱨᱤᱱᱚᱛᱚᱜᱼᱟ, ᱮᱱᱠᱷᱟᱱ ᱟᱵᱚ ᱞᱟᱹᱜᱤᱫ ᱫᱚ ᱚᱱᱟ ᱦᱚᱭᱛᱳ ᱠᱷᱟᱛᱟᱨᱱᱟᱠ ᱜᱮᱭᱟ᱾ ᱟᱫᱚ ᱱᱚᱜᱼᱚ ᱱᱚᱝᱠᱟᱱ ᱡᱤᱱᱤᱥ ᱯᱟᱲᱦᱟᱣ ᱠᱟᱛᱮ ᱡᱟᱦᱟᱸ ᱞᱤᱧ ᱵᱟᱲᱟᱭ ᱞᱮᱜᱼᱟ, ᱟᱹᱞᱤᱧᱟᱜ ᱱᱚᱞᱮᱡᱽ ᱦᱤᱥᱟᱹᱵ ᱛᱮ ᱱᱚᱣᱟ ᱠᱚᱫᱚ ᱯᱟᱞᱮ ᱵᱟᱹᱲᱤᱡ ᱫᱷᱟᱨᱟ ᱞᱮᱠᱟ ᱜᱮᱞᱤᱧ ᱵᱩᱡᱷᱟᱹᱣ ᱠᱮᱜᱼᱟ᱾ ᱟᱫᱚ ᱱᱚᱜᱼᱚ ᱱᱚᱝᱠᱟ ᱛᱮᱦᱮᱧ ᱟᱵᱚ ᱟᱹᱫᱤᱵᱟᱹᱥᱤ ᱠᱚ ᱪᱮᱛᱟᱱ ᱨᱮ ᱚᱛᱛᱟᱪᱟᱨ, ᱚᱱᱱᱭᱟᱭ ᱞᱮᱠᱟᱱ ᱡᱤᱱᱤᱥ ᱠᱚ ᱚᱰᱚᱠᱚᱜ ᱠᱟᱱᱟ᱾ ᱪᱮᱞᱮ ᱟᱵᱚᱭᱤᱡ ᱢᱟᱱᱛᱟᱱ ᱡᱤᱣᱤᱫ ᱵᱚᱸᱜᱟ ᱥᱟᱞᱠᱷᱟᱱ ᱢᱩᱨᱢᱩ ᱛᱤᱠᱤᱱ ᱜᱮ ᱱᱚᱣᱟ ᱞᱟᱹᱜᱤᱫ ᱛᱮᱫᱚ ᱯᱟᱞᱮᱱ ᱩᱫᱽᱭᱚᱢ ᱫᱚ ᱠᱤᱱ ᱫᱚᱦᱚ ᱟᱠᱟᱫ ᱜᱮᱭᱟ ᱟᱵᱚ ᱜᱚᱲᱚ ᱟᱛᱮᱫ᱾ ᱟᱨ ᱡᱟᱦᱟᱸ ᱛᱤᱱᱟᱹᱜ ᱜᱮ ᱜᱟᱶᱛᱟ ᱥᱟᱶᱛᱟ ᱡᱟᱦᱟᱸ ᱜᱮᱵᱚ ᱢᱮᱱᱮᱜᱼᱟ, ᱱᱩᱠᱩ ᱫᱚ ᱡᱚᱛᱚ ᱜᱮᱠᱚ ᱡᱟᱹᱯᱤᱫ ᱟᱠᱟᱫ ᱨᱮᱠᱚ ᱜᱚᱡ ᱟᱠᱟᱱᱟ᱾ ᱛᱮᱬᱩ ᱥᱚᱢᱟᱡᱽ ᱥᱮ ᱚᱠᱟᱨᱮ ᱧᱩᱨᱮᱱ ᱜᱮᱭᱟᱭ, ᱚᱱᱟ ᱫᱚ ᱚᱠᱚᱭ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ᱾ ᱠᱮᱵᱚᱞ ᱥᱟᱞᱠᱷᱟᱱ ᱢᱩᱨᱢᱩ ᱜᱚᱢᱠᱮ ᱛᱤᱠᱤᱱ ᱛᱮᱦᱮᱧ ᱥᱚᱢᱟᱡᱽ ᱞᱟᱹᱜᱤᱫ ᱫᱤᱱ ᱜᱮᱠᱤᱱ ᱯᱨᱮᱥ ᱵᱤᱜᱽᱜᱚᱯᱛᱤ ᱨᱮ ᱚᱰᱚᱠᱚᱜ ᱠᱟᱱᱟ ᱫᱤᱱ ᱦᱤᱞᱳᱜ, ᱢᱟᱱᱮ ᱯᱚᱭᱮᱱᱴ ᱵᱟᱭ ᱯᱚᱭᱮᱱᱴ ᱠᱟᱛᱮ ᱠᱤᱱ ᱚᱞᱮᱜᱼᱟ᱾ ᱡᱟᱦᱟᱸᱭ ᱯᱟᱲᱦᱟᱣ ᱠᱷᱟᱱ ᱫᱚ ᱩᱱᱤ ᱫᱚ ᱢᱟᱭᱟᱢ ᱫᱚ ᱛᱟᱭ ᱞᱚᱞᱚᱜ ᱜᱮᱭᱟ᱾ ᱮᱞᱮ ᱟᱵᱚᱨᱮᱱ ᱜᱮ ᱡᱟᱦᱟᱸ ᱥᱮᱸᱜᱮᱞ ᱚᱵᱷᱤᱡᱟᱱ ᱨᱮᱱ ᱦᱚᱲ ᱜᱮ ᱱᱚᱣᱟ ᱡᱩᱫᱤ ᱠᱚ ᱧᱮᱞᱮᱫᱼᱟ ᱠᱚ, ᱯᱟᱲᱦᱟᱣᱮᱫᱼᱟ ᱠᱚ, ᱩᱱᱠᱩᱣᱟᱜ ᱢᱚᱱ ᱨᱮᱜᱮ ᱛᱮᱦᱮᱧ ᱫᱚ ᱨᱟᱹᱜᱤ ᱦᱮᱲᱮᱡᱚᱜ ᱠᱟᱱᱟ᱾ ᱟᱨ ᱡᱟᱦᱟᱸ ᱛᱤᱱᱟᱹᱜ ᱚᱸᱰᱮ ᱵᱚ ᱢᱮᱱ ᱠᱮᱫ ᱞᱮᱠᱟ 90% ᱦᱚᱲ ᱫᱚᱠᱚ ᱡᱟᱹᱯᱤᱫ ᱟᱠᱟᱫᱼᱟ᱾ ᱚᱱᱟ ᱛᱮᱜᱮ ᱜᱚᱢᱠᱮ ᱛᱤᱠᱤᱱ ᱠᱤᱱ ᱢᱮᱱ ᱠᱮᱫ ᱞᱮᱠᱟ, ᱱᱩᱠᱩ ᱫᱚ ᱥᱮᱛᱟ ᱥᱩᱠᱨᱤ ᱞᱮᱠᱟᱜᱮ ᱵᱟᱧᱪᱟᱣ ᱠᱟᱛᱮ ᱠᱚ ᱛᱟᱦᱮᱱ ᱠᱟᱱᱟ᱾ ᱱᱚᱣᱟ ᱠᱚᱫᱚ ᱟᱠᱷᱚᱨᱤᱠ, ᱢᱟᱱᱮ, ᱥᱚᱛᱚ ᱠᱟᱛᱷᱟ ᱠᱟᱱᱟ᱾ ᱛᱮᱦᱮᱧ ᱟᱵᱚ ᱡᱩᱫᱤ ᱵᱟᱵᱚ ᱩᱭᱦᱟᱹᱨᱟ, ᱵᱟᱵᱚ ᱤᱭᱟᱹᱭᱟ, ᱮᱱᱠᱷᱟᱱ ᱡᱷᱟᱲᱠᱷᱚᱸᱰ ᱫᱤᱥᱚᱢ ᱞᱟᱹᱜᱤᱫ ᱱᱚᱣᱟ ᱢᱤᱫᱴᱟᱝ ᱦᱩᱭᱩᱜ ᱠᱟᱱᱟ, ᱳᱰᱤᱥᱟ ᱨᱮᱭᱟᱜ ᱦᱩᱭᱩᱜ ᱠᱟᱱᱟ, ᱥᱟᱨᱟ ᱵᱷᱟᱨᱚᱛ ᱨᱮᱭᱟᱜ ᱱᱚᱣᱟ ᱦᱩᱭᱩᱜ ᱠᱟᱱᱟ᱾ ᱱᱚᱣᱟ ᱠᱚ ᱯᱟᱥ ᱞᱮᱱᱠᱷᱟᱱ ᱟᱵᱚᱣᱟᱜ ᱡᱚᱝᱜᱚᱞ ᱨᱮᱭᱟᱜ ᱚᱫᱷᱤᱠᱟᱨ ᱵᱟᱭ ᱛᱟᱦᱮᱱᱟ, ᱪᱮ ᱯᱮᱥᱟ ᱟᱭᱤᱱ ᱨᱮᱭᱟᱜ ᱚᱫᱷᱤᱠᱟᱨ ᱦᱚᱸ ᱵᱟᱭ ᱛᱟᱦᱮᱱᱟ, ᱡᱚᱛᱚ ᱠᱚ ᱮᱲᱮ ᱪᱟᱵᱟ ᱵᱚᱱᱟ᱾ ᱱᱚᱜᱼᱚ ᱱᱚᱝᱠᱟ ᱛᱮᱦᱮᱧ ᱥᱚᱨᱠᱟᱨ ᱠᱚᱣᱟᱜ ᱠᱟᱹᱢᱤ ᱦᱚᱨᱟ ᱪᱟᱹᱞᱩ ᱟᱠᱟᱱᱟ᱾ ᱱᱚᱜᱼᱚ ᱱᱚᱣᱟ ᱢᱤᱫᱴᱟᱝ ᱟᱹᱞᱤᱧᱟᱜ ᱢᱮᱱ ᱠᱟᱛᱷᱟ ᱛᱮᱞᱤᱧ, ᱡᱟᱦᱟᱸ ᱞᱤᱧ ᱯᱟᱲᱦᱟᱣ ᱞᱮᱜᱼᱟ ᱞᱤᱧ, ᱵᱩᱡᱷᱟᱹᱣ ᱠᱮᱜᱼᱟ, ᱚᱱᱟ ᱞᱤᱧ ᱥᱚᱫᱚᱨ ᱠᱮᱜᱼᱟ᱾ ᱮᱸᱰᱮ ᱠᱷᱚᱱ ᱛᱮ ᱛᱮᱥᱟᱨ ᱛᱮ ᱛᱟᱹᱞᱤᱧ ᱡᱮ ᱠᱮᱣᱚᱱᱡᱷᱚᱨ ᱡᱳᱱᱟᱞ ᱨᱮᱭᱟᱜ ᱰᱷᱮᱝᱠᱟᱱᱟᱲ ᱡᱮᱞᱟ ᱨᱮᱭᱟᱜ ᱢᱮᱱ ᱦᱤᱥᱟᱹᱵ ᱛᱮ, ᱟᱫᱚ ᱤᱱᱟᱹ ᱦᱤᱞᱳᱜ ᱞᱤᱧ ᱞᱟᱹᱭ ᱠᱮᱫ ᱞᱮᱠᱟ, ᱛᱮᱦᱮᱧ ᱫᱚ ᱰᱷᱮᱝᱠᱟᱱᱟᱲ ᱱᱩᱠᱩ ᱢᱟᱹᱡᱷᱤ ᱯᱟᱨᱜᱟᱱᱟ ᱢᱚᱦᱚᱞ ᱵᱟᱞᱟ ᱦᱚᱸ ᱵᱷᱟᱥᱟ ᱡᱤᱛᱠᱟᱹᱨ ᱢᱟᱦᱟ ᱧᱩᱛᱩᱢ ᱠᱚ ᱮᱢ ᱠᱮᱫ ᱜᱮᱭᱟ᱾ ᱢᱟᱲᱟᱝ ᱫᱚ ᱵᱷᱟᱥᱟ ᱫᱤᱵᱚᱥ ᱠᱚ ᱢᱮᱱ ᱞᱮᱫᱼᱟ᱾ ᱱᱚᱣᱟ ᱫᱚ ᱜᱚᱢᱠᱮ ᱛᱤᱠᱤᱱᱟᱜ ᱡᱟᱦᱟᱸ ᱠᱚ ᱢᱮᱱᱟ ᱨᱚᱲ ᱜᱮ ᱛᱮᱦᱮᱧ ᱫᱚ ᱦᱟᱥᱟ ᱵᱷᱟᱥᱟ ᱡᱤᱛᱠᱟᱹᱨ ᱢᱟᱦᱟ ᱵᱚ ᱢᱟᱱᱟᱣᱟ᱾ ᱚᱱᱟᱜᱮ ᱱᱤᱛᱚᱜ ᱫᱚ ᱱᱚᱣᱟ ᱰᱷᱮᱝᱠᱟᱱᱟᱲ ᱨᱮ ᱫᱚ ᱯᱟᱥᱱᱟᱣ ᱪᱟᱹᱞᱩᱭᱮᱱᱟ᱾ ᱵᱟᱹᱭ ᱵᱟᱹᱭ ᱛᱮ ᱱᱟᱦᱟᱜ ᱜᱚᱢᱠᱮ ᱛᱤᱠᱤᱱ ᱡᱟᱦᱟᱸ ᱱᱚᱰᱮ ᱪᱟᱨᱟ ᱠᱤᱱ ᱮᱨ ᱦᱚᱴᱚ ᱟᱠᱟᱫᱼᱟ, ᱚᱱᱟ ᱫᱚ ᱱᱟᱦᱟᱜ ᱡᱚᱛᱚ ᱪᱟᱨᱟ ᱜᱮ ᱱᱟᱦᱟᱜ ᱚᱢᱚᱱᱚᱜᱼᱟ᱾ ᱛᱚ ᱱᱚᱜᱼᱚ ᱱᱚᱝᱠᱟ ᱛᱮᱦᱮᱧ ᱫᱚ ᱱᱚᱰᱮ ᱰᱷᱮᱝᱠᱟᱱᱟᱲ ᱨᱮᱦᱚᱸ ᱧᱮᱞᱚᱜᱚᱜ ᱠᱟᱱᱟ᱾ ᱟᱨ ᱰᱷᱮᱝᱠᱟᱱᱟᱲ ᱡᱮᱞᱟ ᱨᱮᱢᱟ ᱯᱮᱭᱟ ᱵᱞᱚᱠ ᱜᱮ ᱱᱟᱦᱟᱜ, ᱯᱩᱱᱭᱟᱹ ᱵᱞᱚᱠ ᱜᱮ ᱠᱟᱹᱢᱤ ᱠᱟᱱᱟᱭ᱾ ᱚᱱᱟ ᱢᱤᱫᱴᱟᱝ ᱫᱚ ᱚᱱᱠᱟ ᱜᱮ ᱢᱮᱱᱟᱜᱼᱟ, ᱥᱟᱸᱜᱮ ᱵᱟᱹᱱᱩᱜ ᱠᱚᱣᱟ ᱥᱟᱱᱛᱟᱲ ᱠᱚ, ᱮᱱ ᱨᱮᱦᱚᱸ ᱚᱱᱟ ᱫᱚ ᱩᱱᱟᱹᱜ ᱵᱟᱭ ᱠᱟᱹᱢᱤ ᱠᱟᱱᱟ᱾ ᱯᱮᱭᱟ ᱵᱞᱚᱠ ᱫᱚᱭ ᱠᱟᱹᱢᱤ ᱠᱟᱱᱟ᱾ ᱯᱮᱭᱟ ᱵᱞᱚᱠ ᱠᱷᱚᱱᱟᱜ ᱱᱤᱛᱚᱜ ᱟᱹᱞᱤᱧ ᱛᱮᱦᱮᱧ ᱜᱮ ᱯᱷᱳᱱ ᱛᱮᱞᱤᱧ ᱜᱟᱯᱟᱞᱢᱟᱨᱟᱣ ᱮᱱᱟ ᱞᱮᱢᱵᱚ ᱦᱮᱢᱵᱨᱚᱢ ᱜᱚᱢᱠᱮ ᱥᱟᱞᱟᱜ᱾ ᱩᱱᱤ ᱫᱚ ᱛᱟᱲᱮ ᱯᱩᱥᱤ ᱵᱷᱤᱞᱮᱡᱽ ᱴᱟᱣᱟᱨ ᱞᱮᱠᱟ ᱦᱚᱸ ᱫᱚᱦᱚ ᱟᱠᱟᱱᱟ᱾ ᱚᱱᱟ ᱟᱹᱛᱩ ᱨᱤᱱᱤᱡ ᱢᱟᱹᱡᱷᱤ ᱦᱚᱸ ᱛᱟᱵᱚ ᱥᱮᱸᱜᱮᱞ ᱢᱟᱹᱡᱷᱤ ᱦᱤᱥᱟᱹᱵ ᱛᱮ ᱵᱟᱪᱷᱟᱣ ᱟᱠᱟᱱᱟ ᱠᱤᱱ᱾ ᱟᱫᱚ ᱠᱤᱱ ᱢᱤᱛᱟᱹᱧ ᱠᱟᱱᱟ, ᱤᱧ ᱢᱟ ᱵᱟᱹᱧ ᱢᱮᱱ ᱜᱟᱱᱮᱜᱼᱟ, ᱢᱮᱱ ᱦᱚᱸ ᱵᱚᱛᱚᱨ ᱫᱷᱟᱨᱟᱜ ᱠᱟᱹᱱᱟᱹᱧ᱾ ᱟᱫᱚ ᱤᱧᱟᱹᱜ ᱧᱩᱛᱩᱢ ᱰᱤᱠᱞᱮᱭᱟᱨ ᱧᱚᱜ ᱠᱟᱜ ᱵᱤᱱ, ᱡᱮ ᱵᱞᱚᱠ ᱠᱷᱚᱱᱟᱜ ᱟᱹᱞᱤᱧ ᱡᱟᱦᱟᱸ ᱞᱮᱠᱟ ᱛᱮᱜᱮ ᱠᱚᱞᱮᱠᱥᱚᱱ ᱠᱟᱛᱮ ᱯᱨᱚᱛᱮᱠ ᱢᱟᱥ 1000 ᱠᱟᱛᱮ ᱞᱤᱧ ᱮᱢᱟ᱾ ᱟᱫᱚ ᱚᱱᱟᱜᱮ ᱞᱤᱥᱴᱮᱰᱚᱜ ᱢᱟ ᱛᱟᱹᱠᱤᱱ, ᱞᱮᱢᱵᱷᱳ ᱦᱮᱢᱵᱨᱚᱢ 1000 ᱠᱟᱛᱮ ᱠᱟᱞᱮᱠᱥᱚᱱ ᱠᱟᱛᱮ ᱮᱢᱚᱜ ᱨᱮᱭᱟᱜ ᱫᱟᱭᱤᱛᱛᱚ ᱠᱤᱱ ᱦᱟᱛᱟᱣ ᱠᱮᱜᱼᱟ᱾ ᱟᱫᱚ ᱡᱩᱫᱤ ᱱᱟᱜ ᱯᱷᱳᱱ ᱱᱚᱢᱵᱚᱨ ᱠᱚ ᱵᱚ ᱚᱞ ᱫᱟᱲᱮᱭᱟᱜᱼᱟ ᱱᱤᱛᱚᱜ, ᱵᱩᱰᱟᱹᱝ ᱜᱚᱢᱠᱮ, ᱚᱱᱟ ᱠᱷᱟᱱ ᱫᱚᱞᱤᱧ ᱰᱟᱠᱟ ᱯᱷᱳᱱ ᱱᱚᱢᱵᱚᱨ᱾ ᱦᱚᱸ, ᱢᱟ, ᱯᱷᱳᱱ ᱱᱚᱢᱵᱚᱨ ᱞᱟᱹᱭ ᱵᱤᱱ᱾ ᱯᱷᱳᱱ ᱱᱚᱢᱵᱚᱨ ᱞᱟᱹᱭ ᱵᱤᱱ᱾ ᱯᱷᱳᱱ ᱱᱚᱢᱵᱚᱨ ᱫᱚ 98, ᱧᱩᱛᱩᱢ ᱫᱚ ᱱᱟᱜ ᱞᱮᱢᱵᱷᱳ᱾ 98᱾ 61᱾ ᱦᱮᱸ, ᱦᱮᱸ᱾ 67᱾ 92᱾ 67᱾ 92᱾ 92, 46᱾ 46᱾ 46, ᱧᱩᱛᱩᱢ ᱴᱷᱤᱠ ᱜᱮᱭᱟ᱾ ᱦᱩᱭᱩᱜ ᱠᱟᱱᱟ ᱞᱮᱢᱵᱷᱳ ᱦᱮᱢᱵᱨᱚᱢ᱾ ᱵᱞᱚᱠ ᱦᱩᱭᱩᱜ ᱠᱟᱱᱟ ᱠᱚᱝᱠᱲᱟᱦᱟᱴ᱾ ᱠᱚᱝᱠᱲᱟᱦᱟᱴ ᱵᱞᱚᱠ᱾ ᱡᱤᱞᱟ ᱦᱩᱭᱩᱜ ᱠᱟᱱᱟ ᱰᱷᱮᱝᱠᱟᱱᱟᱞ᱾ ᱡᱤᱞᱟ ᱫᱚ ᱰᱷᱮᱝᱠᱟᱱᱟᱞ᱾ ᱳᱰᱤᱥᱟ᱾ ᱱᱚᱜᱼᱚ ᱱᱚᱝᱠᱟᱱᱟᱜ ᱞᱤᱥᱴᱮᱰᱚᱜ ᱢᱟ ᱛᱟᱹᱠᱤᱱ᱾ ᱟᱨ ᱞᱟᱥᱴ ᱨᱮᱞᱤᱧ ᱢᱮᱱ ᱧᱚᱜᱟ, ᱤᱱᱟᱹ ᱦᱤᱞᱳᱜ ᱡᱟᱦᱟᱸ ᱞᱤᱧ ᱞᱟᱹᱭᱮᱫ ᱛᱟᱦᱮᱸ ᱡᱚ, ᱩᱱᱤ ᱢᱟ ᱱᱟᱦᱟᱜ ᱵᱤᱨ ᱵᱟᱦᱟ ᱰᱤᱡᱤᱴᱟᱞ ᱠᱟᱛᱷᱟ᱾ ᱟᱫᱚ ᱩᱱᱠᱤᱱ ᱫᱚ ᱯᱟᱞᱮ ᱧᱩᱛᱩᱢ ᱫᱚ ᱨᱚᱢᱮᱥ ᱥᱚᱨᱮᱱ, ᱧᱩᱛᱩᱢ ᱦᱚᱸ ᱵᱟᱹᱠᱤᱱ ᱞᱟᱹᱭᱮᱜᱼᱟ᱾ ᱡᱟᱦᱟᱸᱭ ᱱᱟᱦᱟᱜ ᱩᱫᱚᱭ ᱢᱟᱹᱡᱷᱤ ᱢᱮᱱ ᱞᱮᱜᱼᱟ ᱠᱤᱱ, ᱡᱟᱦᱟᱸᱭ ᱠᱤ ᱦᱚᱲᱮ ᱟᱛᱟᱨᱮᱫ ᱠᱚᱣᱟ, ᱩᱱᱤᱜᱮ ᱞᱟᱹᱭᱩᱜ ᱠᱟᱱᱟᱭ ᱯᱟᱹᱨᱥᱤ ᱡᱤᱛᱠᱟᱹᱨᱤᱭᱟᱹ᱾ ᱟᱫᱚ ᱤᱧᱟᱹᱜ ᱢᱮᱱᱛᱮ ᱢᱮᱱᱮᱜᱼᱟ, ᱱᱚᱣᱟ ᱫᱚ ᱡᱚᱛᱚ ᱦᱚᱲ ᱠᱟᱛᱮᱫ ᱠᱚ ᱡᱤᱛᱠᱟᱹᱨ ᱟᱠᱟᱫ, ᱡᱚᱛᱚ ᱦᱚᱲ ᱜᱮ ᱱᱚᱣᱟ ᱨᱮᱫᱚ ᱢᱮᱱᱟᱜ ᱠᱚᱣᱟ᱾ ᱟᱫᱚ ᱩᱱᱤ ᱦᱚᱲ ᱫᱚᱧ ᱢᱮᱱᱟ, ᱩᱱᱤ ᱫᱚ ᱵᱟᱭ ᱵᱟᱲᱟᱭᱟ ᱵᱷᱟᱹᱜᱤ ᱥᱟᱺᱦᱤᱡ ᱡᱮ ᱯᱟᱹᱨᱥᱤ ᱪᱮᱫ ᱞᱮᱠᱟᱛᱮ ᱡᱤᱛᱠᱟᱹᱨ ᱟᱠᱟᱱᱟ, ᱪᱮᱫ ᱞᱮᱠᱟᱛᱮ ᱥᱮᱞᱮᱫ ᱟᱠᱟᱱᱟ᱾ ᱛᱮᱬᱩ ᱱᱚᱜᱼᱚ ᱱᱚᱝᱠᱟ ᱵᱤᱵᱷᱨᱟᱱᱛᱤᱠᱚᱨᱚᱬ ᱜᱟᱹᱠᱷᱩᱲ ᱜᱚᱢᱠᱮ ᱠᱚ ᱮᱢᱟ, ᱱᱚᱣᱟ ᱫᱚ ᱱᱟᱜ ᱟᱹᱰᱤ ᱫᱩᱠ ᱨᱮᱭᱟᱜ ᱠᱟᱛᱷᱟ ᱜᱮ᱾ ᱟᱨ ᱚᱱᱟ ᱨᱮᱜᱮ ᱟᱨ ᱢᱤᱫ ᱦᱚᱲ ᱠᱤᱱ ᱠᱩᱞᱤ ᱠᱟᱱᱟ, ᱩᱱᱠᱤᱱ ᱫᱚ ᱧᱩᱛᱩᱢ ᱛᱟᱹᱠᱤᱱ ᱫᱚ, ᱧᱩᱛᱩᱢ ᱦᱟᱯᱮ ᱱᱟᱜ ᱞᱤᱧ ᱞᱟᱹᱭᱟ, ᱮᱠᱥ MLA, BJP ᱨᱮᱱ ᱠᱟᱱᱟ ᱠᱤᱱ, ᱠᱟᱸᱫᱽᱨᱟ ᱥᱚᱨᱮᱱ᱾ ᱟᱫᱚ ᱱᱩᱠᱤᱱ ᱦᱚᱸ ᱠᱤᱱ ᱢᱮᱱ ᱠᱮᱜᱼᱟ ᱫᱚ ᱚᱞᱪᱤᱠᱤ ᱠᱟᱛᱷᱟ ᱛᱮ᱾ ᱟᱫᱚ ᱱᱤᱛᱚᱜ ᱫᱷᱟᱹᱨᱤᱡ ᱠᱞᱟᱨᱤᱯᱷᱟᱭ ᱫᱚ ᱵᱟᱹᱱᱩᱜ ᱠᱚᱣᱟ ᱜᱚᱢᱠᱮ᱾ ᱩᱱᱠᱩ ᱫᱚ ᱚᱞᱪᱤᱠᱤ ᱜᱮ ᱯᱟᱨᱤᱛ ᱟᱠᱟᱱᱟ, ᱮᱭᱤᱴ ᱥᱤᱰᱩᱞ ᱟᱠᱟᱱᱟ ᱥᱚᱨᱠᱟᱨ ᱴᱷᱮᱱ ᱫᱚ᱾ ᱟᱫᱚ ᱱᱚᱜᱼᱚ ᱱᱚᱝᱠᱟ ᱱᱤᱛᱚᱜ ᱫᱷᱟᱹᱨᱤᱡ ᱚᱱᱟ ᱵᱷᱟᱥᱟ ᱯᱟᱹᱨᱤᱛ ᱫᱚ ᱵᱟᱠᱚ ᱢᱮᱱᱮᱜᱼᱟ, ᱪᱤᱠᱤ ᱯᱟᱹᱨᱤᱛ᱾ ᱟᱨ ᱪᱤᱠᱤ ᱛᱮᱜᱮ ᱵᱚ ᱚᱞᱟ, ᱵᱷᱟᱥᱟ ᱛᱮᱫᱚ ᱵᱟᱵᱚ ᱚᱞᱟ, ᱪᱤᱠᱤ ᱛᱮᱵᱚ ᱚᱞᱟ᱾ ᱟᱫᱚ ᱱᱚᱜᱼᱚ ᱱᱚᱝᱠᱟ ᱱᱩᱠᱩ ᱦᱚᱸ ᱢᱟᱱᱮ ᱠᱚᱱᱥᱮᱯᱴ ᱜᱮ ᱴᱷᱤᱠ ᱵᱟᱹᱱᱩᱜ ᱤᱫᱤ ᱠᱟᱛᱮ ᱱᱚᱜᱼᱚ ᱱᱚᱝᱠᱟ ᱜᱮᱠᱚ ᱞᱟᱹᱭ ᱵᱟᱲᱟᱭᱟ᱾ ᱜᱚᱢᱠᱮ ᱡᱟᱦᱟᱸ ᱢᱮᱱ ᱞᱮᱠᱟᱛᱮ, ᱟᱨᱮ ᱵᱷᱟᱹᱭ, ᱵᱷᱟᱥᱟ ᱜᱮ ᱮᱭᱤᱴ ᱥᱤᱰᱩᱞ ᱨᱮᱫᱚ ᱧᱟᱢᱟᱭ, ᱪᱤᱠᱤ ᱫᱚ ᱮᱭᱤᱴ ᱥᱤᱰᱩᱞ ᱛᱮᱫᱚ ᱵᱟᱭ ᱪᱟᱞᱟᱜᱼᱟ, ᱡᱮ ᱪᱤᱠᱤ ᱫᱚ ᱵᱟᱭ ᱢᱟᱱᱚᱛᱚᱜᱼᱟ᱾ ᱛᱚ ᱱᱚᱜᱼᱚ ᱱᱚᱝᱠᱟᱱ ᱡᱤᱱᱤᱥ ᱦᱚᱸ ᱵᱟᱝ ᱠᱚ ᱵᱟᱲᱟᱭᱟ᱾ ᱟᱫᱚ ᱱᱚᱜᱼᱚ ᱱᱚᱝᱠᱟ ᱜᱮᱠᱚ ᱞᱟᱹᱭᱛᱮ ᱦᱚᱲ ᱚᱱᱟ ᱜᱮᱠᱚ ᱢᱮᱛᱟ ᱠᱚᱣᱟ, ᱟᱞᱮ ᱫᱚ ᱪᱤᱠᱤ ᱵᱟᱭ ᱧᱟᱢᱮᱜᱼᱟ, ᱪᱤᱠᱤ ᱛᱮᱜᱮ ᱦᱩᱭᱩᱜ ᱢᱟ᱾ ᱪᱤᱠᱤ ᱛᱮᱫᱚ ᱦᱩᱭᱩᱜ ᱜᱮᱭᱟ, ᱵᱷᱟᱥᱟ ᱛᱟᱯᱮ ᱦᱩᱭᱩᱜᱼᱟ ᱪᱮᱫ ᱞᱮᱠᱟᱛᱮ, ᱚᱱᱟ ᱨᱚᱲ ᱯᱮ᱾ ᱟᱫᱚ ᱚᱱᱮ ᱚᱱᱠᱟ ᱜᱮ ᱵᱷᱩᱞ ᱴᱩᱞ ᱵᱚ ᱨᱚᱲ ᱛᱮ, ᱵᱷᱩᱞ ᱴᱩᱞ ᱠᱚ ᱢᱮᱱᱛᱮ ᱥᱚᱨᱠᱟᱨ ᱦᱚᱸ ᱯᱟᱞᱮ ᱛᱚ ᱵᱟᱭ ᱟᱸᱡᱚᱢᱮᱫᱼᱟ ᱛᱟᱠᱚ᱾ ᱟᱫᱚ ᱱᱚᱜᱼᱚ ᱱᱚᱝᱠᱟᱱ ᱠᱟᱛᱷᱟ ᱛᱮᱦᱮᱧᱟᱜ ᱤᱭᱩᱴᱩᱵᱽ ᱨᱮᱞᱤᱧ ᱟᱸᱡᱚᱢ ᱠᱮᱜᱼᱟ, ᱞᱤᱧ ᱞᱟᱹᱭ ᱠᱮᱜᱼᱟ᱾ ᱟᱨ ᱞᱟᱥᱴ ᱨᱮᱫᱚ ᱞᱤᱧ ᱢᱮᱱ ᱧᱚᱜᱟ, ᱟᱵᱚ ᱵᱞᱚᱠ ᱣᱟᱭᱤᱡ ᱡᱟᱦᱟᱸ ᱴᱟᱠᱟ ᱵᱚ ᱠᱟᱞᱮᱠᱥᱚᱱᱮᱫ ᱟᱨ ᱠᱤ ᱯᱟᱨᱥᱚᱱᱟᱞ ᱡᱟᱦᱟᱸ ᱴᱟᱠᱟ ᱵᱚ ᱮᱢᱮᱫ, ᱱᱚᱣᱟ ᱠᱚᱫᱚ ᱯᱨᱚᱛᱮᱠ ᱢᱟᱥ ᱨᱮ ᱡᱟᱦᱟᱸ ᱞᱮᱠᱟ ᱱᱤᱛᱚᱜ ᱨᱮᱡᱤᱥᱴᱟᱨ ᱟᱠᱟᱫ ᱵᱚ, ᱯᱨᱚᱛᱮᱠ ᱢᱟᱥ ᱨᱮ ᱚᱱᱟ ᱫᱚ ᱨᱮᱱᱩᱜ ᱢᱟ ᱟᱨ ᱚᱞᱚᱜ ᱢᱟ᱾ ᱡᱮ ᱫᱷᱚᱨᱚ ᱱᱤᱛᱚᱜ 100 ᱵᱞᱚᱠ ᱦᱩᱭᱱᱟ, 100 ᱵᱞᱚᱠ ᱠᱷᱚᱱᱟᱜ ᱰᱤᱥᱮᱢᱵᱚᱨ ᱢᱟᱥ ᱨᱮ ᱛᱤᱱᱟᱹᱜ ᱦᱚᱲ ᱠᱚ ᱮᱢ ᱟᱠᱟᱫᱼᱟ ᱟᱨ ᱯᱟᱨᱥᱚᱱᱟᱞ ᱰᱤᱥᱮᱢᱵᱚᱨ ᱢᱟᱥ ᱨᱮ ᱛᱤᱱᱟᱹᱜ ᱠᱚ ᱮᱢ ᱟᱠᱟᱫᱼᱟ, ᱚᱱᱟ ᱡᱩᱫᱤ ᱟᱨ ᱢᱤᱫᱴᱟᱝ ᱨᱮᱡᱤᱥᱴᱟᱨ ᱨᱮ ᱤᱪ ᱢᱚᱱᱛᱷ ᱟᱵᱚ ᱚᱞ ᱠᱟᱛᱮ ᱵᱚ ᱫᱚᱦᱚᱭᱟ, ᱮᱱᱠᱷᱟᱱ ᱡᱟᱦᱟᱸᱭ ᱵᱟᱭ ᱮᱢ ᱟᱠᱟᱫᱼᱟ, ᱥᱚᱸᱜᱮ ᱥᱚᱸᱜᱮ ᱫᱷᱚᱨᱟ ᱛᱮ ᱩᱱᱤ ᱟᱵᱚ ᱵᱚ ᱠᱚᱞ ᱵᱮᱠ ᱫᱟᱲᱮᱭᱟᱭᱟ ᱡᱮ, "ᱵᱚᱭᱦᱟ, ᱟᱢ ᱵᱟᱢ ᱮᱢ ᱟᱠᱟᱫᱼᱟ, ᱠᱟᱞᱮᱠᱥᱚᱱ ᱠᱟᱛᱮ ᱟᱯᱮ ᱱᱤᱱᱟᱹᱜ ᱛᱟᱹᱨᱤᱠᱷ ᱥᱩᱫᱷᱟᱹ ᱛᱮ ᱮᱢ ᱯᱮ᱾" ᱱᱚᱜᱼᱚ ᱱᱚᱣᱟ ᱟᱵᱚ ᱠᱚᱨᱟᱣ ᱠᱷᱟᱱ ᱟᱵᱚ ᱞᱚᱜᱚᱱ ᱫᱷᱟᱨᱟ ᱛᱮ ᱞᱚᱜᱚᱱ ᱚᱱᱟ ᱵᱚ ᱵᱟᱲᱟᱭ ᱫᱟᱲᱮᱭᱟᱜᱼᱟ, ᱚᱠᱚᱭ ᱮᱢ ᱟᱠᱟᱫᱼᱟᱭ, ᱵᱟᱭ ᱮᱢ ᱟᱠᱟᱫᱼᱟ᱾ ᱟᱨ ᱠᱷᱟᱹᱞᱤ ᱰᱤᱠᱞᱟᱨ ᱜᱮ ᱮᱢ ᱠᱮᱜᱼᱟᱭ, ᱯᱩᱭᱥᱟᱹ ᱵᱟᱭ ᱮᱢᱮᱜᱼᱟ, ᱮᱱᱠᱷᱟᱱ ᱫᱚ ᱚᱱᱟ ᱠᱷᱟᱹᱞᱤ ᱧᱩᱛᱩᱢ ᱜᱮ ᱱᱟᱦᱟᱜ ᱵᱟᱲᱦᱟᱣᱼᱟ ᱱᱚᱛᱮ, ᱵᱟᱝᱠᱷᱟᱱ ᱵᱞᱚᱠ ᱜᱮ ᱵᱟᱲᱦᱟᱣᱼᱟ᱾ ᱟᱨ ᱱᱚᱜᱼᱚ ᱱᱟ ᱢᱤᱫᱴᱟᱝ ᱟᱹᱞᱤᱧᱟᱜ ᱢᱚᱛᱟᱢᱚᱛ᱾ ᱟᱨ ᱫᱤᱛᱤᱭᱚ ᱢᱚᱛᱟᱢᱚᱛ ᱫᱚ ᱟᱵᱚ ᱵᱚ ᱢᱮᱱᱮᱫ ᱜᱮᱭᱟ, ᱡᱳᱱᱟᱞ ᱨᱤᱱ ᱦᱮᱰ ᱠᱚ ᱯᱷᱳᱱ ᱟᱠᱚ ᱢᱟ ᱟᱨ ᱡᱟᱦᱟᱱᱟᱜ ᱜᱮ ᱨᱤᱯᱳᱨᱴ ᱠᱚ ᱮᱢ ᱢᱟ᱾ ᱪᱮᱠᱟᱛᱮ ᱟᱵᱚ 400 ᱵᱞᱚᱠ ᱵᱚ ᱢᱮᱱᱮᱜᱼᱟ, ᱜᱚᱢᱠᱮ ᱛᱤᱠᱤᱱ ᱥᱮᱛᱟᱜ ᱡᱩᱢ ᱨᱮ ᱛᱮᱦᱮᱧ ᱠᱤᱱ ᱢᱮᱱᱮᱫ ᱞᱮᱠᱟᱛᱮ ᱟᱵᱚ 100 ᱜᱮ ᱵᱟᱵᱚ ᱥᱮᱴᱮᱨ ᱫᱟᱲᱮᱭᱟᱜ ᱠᱟᱱᱟ᱾ ᱪᱮᱫᱟᱜ ᱵᱟᱵᱚ ᱥᱮᱴᱮᱨᱟ? ᱟᱵᱚ ᱚᱱᱟ ᱵᱞᱚᱠ ᱩᱱᱠᱩ ᱦᱮᱰ ᱠᱚ ᱢᱮᱛᱟ ᱠᱚ ᱨᱮᱭᱟᱜ ᱠᱟᱛᱷᱟ, ᱡᱳᱱᱟᱞ ᱦᱮᱰ ᱵᱟᱭ ᱡᱟᱦᱟᱸ ᱞᱮᱠᱟ ᱛᱮᱜᱮ ᱟᱠᱚ ᱱᱚᱣᱟ ᱨᱤᱯᱳᱨᱴ ᱮᱢ ᱛᱮᱜᱮ ᱦᱩᱭ ᱟᱠᱚᱣᱟ᱾ ᱚᱱᱟ ᱠᱟᱹᱢᱤ ᱠᱟᱱᱟ, ᱵᱟᱭ ᱠᱟᱹᱢᱤ ᱠᱟᱱᱟ, ᱚᱱᱟᱨᱮ ᱢᱮᱱᱟᱜ ᱠᱚᱣᱟ, ᱵᱟᱹᱱᱩᱜ ᱠᱚᱣᱟ, ᱚᱱᱟ ᱫᱚ ᱟᱵᱚ ᱮᱢ ᱛᱮᱜᱮ ᱦᱩᱭᱩᱜᱼᱟ᱾ ᱵᱟᱵᱚ ᱮᱢ ᱞᱮᱠᱷᱟᱱ ᱟᱵᱚ ᱥᱚᱴᱷᱤᱠ ᱛᱤᱱᱟᱹᱜ ᱵᱞᱚᱠ ᱨᱮ ᱠᱟᱹᱢᱤ ᱦᱩᱭᱩᱜ ᱠᱟᱱᱟ ᱵᱟᱵᱚ ᱵᱟᱰᱟᱭ ᱫᱟᱲᱮᱭᱟᱜᱼᱟ᱾ ᱟᱨ ᱰᱤᱠᱞᱟᱨ ᱠᱮᱜᱼᱟ ᱵᱚ 400 ᱵᱞᱚᱠ, ᱪᱮᱫᱟᱜ ᱱᱤᱛᱚᱜ 400 ᱵᱞᱚᱠ ᱵᱟᱠᱚ ᱦᱤᱡᱩᱜᱼᱟ? ᱦᱤᱡᱩᱜ ᱟᱠᱚ ᱡᱟᱦᱟᱸ ᱞᱮᱠᱟ ᱛᱮᱜᱮ᱾ ᱚᱱᱟ ᱟᱵᱚ ᱠᱚᱢ ᱥᱮ ᱠᱚᱢ ᱡᱳᱨᱥᱳᱨ ᱠᱟᱛᱮ ᱠᱟᱞᱮᱠᱥᱚᱱ ᱛᱮᱜᱮ ᱦᱩᱭ ᱟᱵᱚᱱᱟ᱾ ᱟᱨ ᱯᱨᱚᱛᱮᱠ ᱡᱳᱱᱟᱞ ᱨᱮᱱ ᱦᱮᱰ ᱟᱵᱚ ᱚᱱᱟ ᱠᱚᱢᱯᱟᱞᱥᱟᱨᱤ ᱨᱤᱯᱳᱨᱴ ᱮᱢᱛᱮ ᱦᱩᱭ ᱟᱠᱟᱱᱟ, ᱚᱱᱟ ᱢᱤᱫᱴᱟᱝ ᱟᱵᱚ ᱞᱟᱹᱜᱩ ᱫᱚᱨᱠᱟᱨ ᱞᱮᱠᱷᱟᱱ ᱵᱷᱟᱹᱜᱤᱜᱼᱟ᱾ ᱱᱚᱣᱟ ᱟᱹᱞᱤᱧᱟᱜ ᱢᱚᱛᱟᱢᱚᱛ ᱦᱤᱥᱟᱹᱵ ᱛᱮᱞᱤᱧ ᱢᱮᱱᱮᱫᱼᱟ, ᱵᱟᱰᱟᱭ ᱞᱟᱹᱜᱤᱫ ᱛᱮ᱾ ᱟᱫᱚ ᱜᱚᱢᱠᱮ, ᱢᱟ ᱛᱚᱵᱮ ᱟᱹᱞᱤᱧᱟᱜ ᱡᱟᱦᱟᱸ ᱠᱷᱟᱴᱚ ᱢᱟᱪᱷᱟ ᱨᱤᱯᱳᱨᱴ ᱠᱚ ᱛᱟᱦᱮᱸ ᱠᱟᱱᱟ, ᱚᱱᱟ ᱠᱚᱞᱤᱧ ᱞᱟᱹᱭ ᱥᱚᱫᱚᱨ ᱠᱮᱜᱼᱟ᱾ ᱟᱨ ᱚᱱᱟ ᱥᱟᱶᱛᱮ ᱡᱚᱛᱚ ᱠᱚᱜᱮ ᱜᱚᱢᱠᱮ ᱛᱤᱠᱤᱱ ᱥᱟᱶᱛᱮ ᱟᱹᱞᱤᱧᱟᱜ ᱢᱩᱪᱟᱹᱫ ᱨᱮ ᱥᱤᱸᱜᱮᱞ ᱥᱤᱸᱜᱮᱞ ᱡᱚᱦᱟᱨ᱾ ᱜᱚᱢᱠᱮ, ᱟᱸᱡᱚᱢ ᱞᱮᱱ ᱜᱮᱭᱟ ᱛᱚ? ᱟᱹᱰᱤ ᱟᱭᱢᱟ ᱥᱟᱨᱦᱟᱣ, ᱟᱹᱰᱤ ᱵᱮᱥ ᱟᱸᱡᱚᱢ ᱮᱱᱟ, ᱟᱹᱰᱤ ᱥᱟᱨᱦᱟᱣ ᱟᱨ ᱡᱚᱦᱟᱨ᱾ ᱡᱚᱦᱟᱨ, ᱡᱚᱦᱟᱨ᱾ ᱦᱳᱭ, ᱟᱨ ᱚᱱᱮ ᱡᱟᱦᱟᱸ ᱵᱤᱱ ᱢᱮᱱ ᱠᱮᱜᱼᱟ, ᱱᱚᱣᱟ ᱱᱩᱠᱩ ᱠᱚᱫᱚ ᱵᱟᱰᱟᱭ ᱜᱮᱭᱟ ᱠᱚ ᱡᱚᱛᱚᱣᱟᱜ ᱜᱮ, ᱱᱩᱠᱩ ᱡᱟᱦᱟᱸᱭ ᱩᱫᱚᱭ ᱢᱟᱹᱡᱷᱤ ᱠᱚ, ᱠᱟᱸᱫᱽᱨᱟ ᱥᱚᱨᱮᱱ, ᱱᱩᱭ ᱫᱚ ᱵᱷᱟᱥᱟ ᱟᱱᱫᱳᱞᱚᱱ ᱨᱮ ᱢᱮᱥᱟ ᱞᱮᱱ ᱜᱮᱭᱟ, ᱢᱮᱱᱠᱷᱟᱱ ᱱᱤᱛᱚᱜ ᱫᱚ ᱜᱚᱢᱠᱮ ᱵᱷᱟᱥᱟ ᱡᱤᱛᱠᱟᱹᱨᱤᱭᱟᱹ ᱢᱮᱱ ᱦᱩᱭᱩᱜᱼᱟ ᱛᱚ, ᱮᱱᱠᱷᱟᱱ ᱚᱱᱟᱛᱮ ᱱᱩᱠᱩ ᱫᱚ ᱱᱚᱣᱟ ᱠᱚ ᱫᱟᱯᱟᱞᱮᱜᱼᱟ, ᱢᱮᱱᱠᱷᱟᱱ ᱱᱚᱣᱟ ᱫᱚ ᱵᱟᱭ ᱫᱟᱯᱟᱞᱚᱜᱼᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱱᱚᱜᱼᱚᱭ ᱱᱟᱦᱟᱜ ᱡᱟᱦᱟᱸ ᱟᱵᱚ ᱞᱤᱯᱷᱞᱮᱴ ᱵᱚᱱ ᱵᱮᱱᱟᱣ ᱠᱮᱜᱼᱟ ᱱᱤᱭᱟᱹ ᱫᱷᱟᱣ, ᱱᱚᱜᱼᱚᱭ ᱜᱟᱯᱟ ᱠᱷᱟᱱ ᱜᱮ ᱱᱟᱦᱟᱜ ᱵᱚᱱ ᱧᱟᱢᱮᱜᱼᱟ, ᱱᱚᱣᱟ ᱨᱮ ᱴᱷᱟᱹᱣᱠᱟᱹ ᱥᱟᱺᱦᱤᱡ ᱵᱟᱰᱟᱭᱚᱜᱼᱟ᱾ ᱟᱨ ᱱᱚᱣᱟ ᱱᱟᱦᱟᱜ ᱡᱚᱛᱚ ᱥᱟᱥᱚᱱ ᱯᱨᱚᱥᱟᱥᱚᱱ, ᱯᱩᱞᱤᱥ ᱠᱚ ᱟᱨ ᱱᱩᱠᱩ ᱵᱤᱵᱷᱤᱱᱱᱚ ᱜᱟᱶᱛᱟ ᱠᱚᱨᱮᱱ ᱟᱹᱭᱩᱨᱤᱭᱟᱹ ᱠᱚ, ᱱᱩᱠᱩ ᱠᱚ ᱡᱚᱛᱚ ᱱᱟᱦᱟᱜ ᱵᱚᱱ ᱮᱢᱟ ᱠᱚᱣᱟ᱾ ᱡᱟᱦᱟᱸᱭ ᱠᱚ ᱢᱟᱥᱴᱚᱨ ᱠᱚ, ᱡᱟᱦᱟᱸᱭ ᱪᱟᱹᱠᱨᱤ ᱡᱤᱵᱤ ᱠᱚ, ᱡᱚᱛᱚ ᱵᱚᱱ ᱮᱢᱟ ᱠᱚᱣᱟ᱾ ᱟᱨ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱱᱟᱦᱟᱜ ᱵᱚᱱ ᱥᱚᱫᱚᱨᱟ, ᱱᱚᱣᱟ ᱜᱚᱴᱟ ᱯᱟᱲᱟ ᱱᱚᱣᱟ ᱱᱟᱦᱟᱜ ᱪᱟᱢᱯᱟᱴᱟᱣᱟ᱾ ᱴᱷᱤᱠ ᱜᱮᱭᱟ, ᱟᱹᱰᱤ ᱥᱟᱨᱦᱟᱣ᱾ ᱟᱫᱚ ᱢᱟᱥᱮ ᱛᱟᱵᱚᱱ